ᱜᱟᱛᱮ ᱠᱚ, ᱟᱹᱰᱤ ᱛᱮᱫ ᱨᱳᱢᱟᱱᱪᱚᱠ ᱵᱟᱹᱲᱤᱡ ᱥᱮᱨᱮᱧ ᱠᱚ ᱟᱹᱜᱩ ᱠᱟᱫᱟ, ᱡᱟᱦᱟᱸ ᱫᱚ ᱟᱵᱚᱨᱮᱱ ᱡᱟᱱᱮ ᱢᱟᱱᱮ ᱥᱩᱯᱟᱨ ᱥᱴᱟᱨ ᱢᱮᱱᱟᱭ ᱛᱟᱵᱚᱱᱟ, ᱡᱟᱦᱟᱸ ᱫᱚᱠᱚ ᱢᱮᱛᱟᱭᱟ ᱥᱟᱫᱷᱩ ᱢᱟᱨᱟᱱᱰᱤ ᱫᱟᱫᱟ, ᱯᱷᱩᱴᱵᱚᱞ ᱯᱞᱮᱭᱟᱨ ᱥᱩᱯᱟᱨ ᱥᱴᱟᱨ ᱥᱟᱫᱷᱩ ᱢᱟᱨᱟᱱᱰᱤ ᱫᱟᱫᱟ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, ᱥᱟᱫᱷᱩ ᱢᱟᱨᱟᱱᱰᱤ ᱫᱟᱫᱟ᱾ ᱱᱩᱭᱟᱜ ᱵᱷᱤᱰᱤᱭᱳ ᱟᱹᱰᱤ ᱨᱳᱢᱟᱱᱴᱤᱠ ᱨᱳᱢᱟᱱᱴᱤᱠ ᱥᱮᱨᱮᱧ ᱦᱩᱭᱩᱜ ᱠᱟᱱᱟ, ᱡᱟᱦᱟᱸ ᱠᱚ ᱢᱮᱛᱟᱜᱼᱟ ᱳ ᱥᱳᱱᱤᱭᱟ ᱨᱮ, ᱳ ᱥᱳᱱᱤᱭᱟ ᱨᱮ᱾ ᱟᱹᱰᱤ ᱨᱳᱢᱟᱱᱴᱤᱠ ᱯᱩᱨᱟᱹ ᱢᱳᱴᱤᱵᱷᱮᱥᱚᱱ ᱢᱮᱱᱟᱜᱼᱟ ᱟᱨ ᱯᱩᱨᱟᱹ ᱨᱳᱢᱟᱱᱴᱤᱠ ᱥᱤᱱ ᱦᱚᱸ ᱢᱮᱱᱟᱜᱼᱟ ᱟᱨ ᱥᱴᱳᱨᱤ ᱟᱹᱰᱤ ᱵᱟᱲᱤᱭᱟ ᱠᱚ ᱠᱨᱤᱭᱮᱴ ᱠᱟᱫ ᱛᱟᱵᱚᱱᱟ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ᱾ ᱪᱷᱮᱢᱠ ᱪᱷᱮᱢᱠ ᱛᱟᱲᱟᱢ ᱟᱢᱟᱜ ᱧᱮᱞᱛᱮ, ᱵᱚᱸᱜᱟ ᱠᱩᱲᱤ ᱜᱚᱲᱦᱚᱱ ᱨᱩᱯ ᱧᱮᱞᱛᱮ, ᱦᱟᱨ ᱛᱚᱨᱟ ᱰᱟᱺᱜᱩᱣᱟᱹ ᱢᱚᱱ ᱛᱤᱧ ᱫᱤᱣᱟᱱᱟ ᱫᱤᱣᱟᱱᱟ ᱵᱮᱱᱟᱣᱮᱱ, ᱳ ᱥᱳᱱᱤᱭᱮ ᱫᱤᱣᱟᱱᱟ ᱫᱤᱣᱟᱱᱟ ᱵᱮᱱᱟᱣᱮᱱ, ᱦᱟ, ᱫᱤᱣᱟᱱᱟ ᱫᱤᱣᱟᱱᱟ ᱵᱮᱱᱟᱣᱮᱱ, ᱳ ᱥᱳᱱᱤᱭᱮ ᱫᱤᱣᱟᱱᱟ ᱫᱤᱣᱟᱱᱟ ᱵᱮᱱᱟᱣᱮᱱ᱾ ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱞᱤᱨᱤᱠᱥ ᱩᱱᱤ ᱥᱮᱨᱮᱧ ᱚᱞ ᱠᱟᱫᱟ, ᱩᱱᱤ ᱠᱚᱫᱚ ᱢᱟᱭ ᱫᱷᱚᱨᱢᱟᱱ ᱵᱟᱥᱠᱮ, ᱟᱨ ᱱᱤᱭᱟᱹ ᱵᱷᱤᱰᱤᱭᱳ ᱡᱟᱦᱟᱸᱭ ᱠᱚᱢᱯᱳᱡᱽ ᱠᱟᱜ ᱩᱱᱤ ᱠᱚᱫᱚ ᱫᱷᱚᱨᱢᱟᱱ ᱵᱟᱥᱠᱮ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱥᱮᱨᱮᱧ ᱥᱟᱶᱛᱮ ᱵᱟᱱᱟᱢ ᱠᱟᱜ ᱩᱱᱤ ᱠᱚᱫᱚ ᱵᱟᱱᱴᱤ ᱥᱴᱩᱰᱤᱭᱳ ᱨᱟᱸᱪᱤ ᱠᱷᱚᱱ, ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱟᱜ ᱩᱱᱠᱤᱱ ᱫᱚ ᱠᱤᱱ ᱰᱤᱰᱤ ᱵᱨᱳ ᱟᱨ ᱨᱩᱯᱟᱞᱤ᱾ ᱳᱠᱮ, ᱱᱩᱠᱤᱱ ᱢᱟᱲᱟᱝ ᱨᱮ ᱠᱤᱱ ᱥᱮᱨᱮᱧ ᱠᱟᱫᱟ᱾ ᱳᱠᱮ, ᱜᱟᱛᱮ ᱠᱚ, ᱱᱤᱭᱟᱹ ᱵᱷᱤᱰᱤᱭᱳ ᱨᱮ ᱡᱚ ᱵᱷᱤ ᱯᱚᱭᱥᱟ ᱠᱷᱚᱨᱪᱟᱭᱮᱱᱟ, ᱠᱷᱚᱨᱪᱟ ᱣᱟᱞᱟ ᱱᱮ ᱠᱷᱚᱨᱪᱟ ᱪᱩᱠᱟᱹᱣ ᱠᱟᱫᱟ ᱩᱱᱠᱩ ᱫᱚ ᱢᱮᱱᱟᱭ ᱥᱟᱫᱷᱩ ᱢᱟᱨᱟᱱᱰᱤ ᱫᱟᱫᱟ ᱜᱮ᱾ ᱟᱨ ᱱᱤᱭᱟᱹ ᱵᱷᱤᱰᱤᱭᱳ ᱨᱮ ᱡᱚ ᱵᱷᱤ ᱥᱴᱳᱨᱤ ᱠᱨᱤᱭᱮᱴ ᱠᱟᱫ ᱛᱟᱵᱚᱱᱟ ᱰᱟᱭᱨᱮᱠᱴᱚᱨ ᱠᱚ ᱩᱱᱠᱩ ᱫᱚ ᱪᱷᱳᱴᱩ ᱞᱳᱦᱟᱨ᱾ ᱟᱨ ᱱᱤᱭᱟᱹ ᱵᱷᱤᱰᱤᱭᱳ ᱨᱮ ᱡᱚ ᱵᱷᱤ ᱰᱟᱱᱥ ᱞᱟᱹᱭ ᱪᱮᱫ ᱠᱚ ᱦᱟᱱᱛᱮ ᱥᱮ ᱱᱤᱝᱠᱟᱹ ᱥᱮ ᱚᱱᱠᱟ ᱦᱤᱞᱟᱹᱜ ᱛᱟᱵᱚᱱ ᱯᱮ, ᱩᱱᱤ ᱠᱚ ᱪᱷᱳᱴᱩ ᱞᱳᱦᱟᱨ ᱫᱟᱫᱟ ᱜᱮ ᱠᱳᱨᱤᱭᱳᱜᱨᱟᱯᱷᱟᱨ᱾ ᱳᱠᱮ, ᱥᱳ ᱦᱤᱨᱳ ᱞᱮᱠᱟᱛᱮ ᱦᱮᱱᱟᱜ ᱠᱚ ᱥᱟᱫᱷᱩ ᱢᱟᱨᱟᱱᱰᱤ ᱫᱟᱫᱟ ᱟᱨ ᱱᱤᱭᱟᱹ ᱵᱷᱤᱰᱤᱭᱳ ᱨᱮ ᱡᱟᱦᱟᱸᱭ ᱦᱤᱨᱳᱭᱤᱱ ᱨᱮ ᱢᱮᱱᱟᱜ ᱠᱚ ᱢᱟᱥᱩᱢ ᱥᱤᱝ᱾ ᱳᱠᱮ, ᱛᱚ ᱜᱟᱛᱮ ᱠᱚ, ᱰᱤᱯᱳ ᱠᱟᱫ ᱛᱟᱵᱚᱱᱟᱭ ᱨᱳᱦᱤᱛ ᱳᱨᱟᱱ ᱟᱨ ᱢᱮᱠᱟᱯ ᱠᱟᱫ ᱛᱟᱵᱚᱱᱟᱭ ᱨᱚᱵᱤ ᱥᱤᱝ ᱥᱟᱨᱫᱟ᱾ ᱳᱠᱮ, ᱥᱳ ᱱᱤᱭᱟᱹ ᱵᱷᱤᱰᱤᱭᱳ ᱨᱮ ᱡᱟᱦᱟᱸᱭ ᱮᱰᱤᱴ ᱠᱟᱫ ᱛᱟᱵᱚᱱᱟ ᱩᱱᱤ ᱠᱚᱫᱚ ᱢᱟᱭ ᱡᱚᱭ ᱠᱩᱢᱟᱨ ᱯᱟᱴᱮᱞ᱾ ᱟᱨ ᱱᱤᱭᱟᱹ ᱠᱷᱮᱛᱨᱮ ᱱᱤᱭᱟᱹ ᱵᱷᱤᱰᱤᱭᱳ ᱨᱮ ᱡᱚ ᱵᱷᱤ ᱯᱳᱥᱴᱟᱨ ᱤᱭᱟᱹ ᱯᱷᱳᱴᱳ ᱠᱚ ᱧᱮᱞ ᱠᱟᱫ ᱛᱟᱵᱚᱱᱟ, ᱚᱱᱟ ᱠᱚ ᱢᱟᱭ ᱡᱚᱭ ᱠᱩᱢᱟᱨ ᱯᱟᱴᱮᱞ ᱜᱮ᱾ ᱳᱠᱮ, ᱛᱚ ᱜᱟᱛᱮ ᱠᱚ, ᱵᱷᱤᱰᱤᱭᱳ ᱪᱚᱞᱚ ᱢᱚᱡᱽ ᱠᱟᱜ ᱞᱟᱭᱤᱠ ᱵᱟᱝ ᱰᱤᱥᱠᱨᱤᱯᱥᱚᱱ ᱯᱮ ᱦᱤᱡᱩᱜ ᱵᱚᱞᱮ ᱥᱟᱵᱥᱠᱨᱟᱭᱤᱵ ᱯᱮ ᱥᱟᱶ ᱥᱟᱶ ᱱᱤᱭᱟᱹ ᱠᱚᱨᱮᱱᱟᱜ ᱯᱷᱩᱞ ᱵᱷᱤᱰᱤᱭᱳ ᱪᱮᱱᱮᱞ ᱯᱮ ᱧᱟᱢᱟ᱾ Okay, thank you so much. ᱞᱟᱹᱭ ᱢᱮ᱾